ᱱᱤᱛᱚᱜ ᱫᱚ ᱟᱸᱡᱚᱢ ᱯᱮ ᱠᱟᱹᱦᱱᱤ᱾ ᱠᱟᱹᱦᱱᱤ ᱫᱚ ᱚᱞ ᱟᱠᱟᱫᱟ ᱟᱨ ᱮ ᱯᱟᱲᱦᱟᱣ ᱮᱫᱟ ᱩᱛᱛᱚᱢ ᱢᱟᱱᱰᱤ᱾ ᱵᱩᱜᱤ ᱦᱚᱲᱤᱧ ᱛᱮᱭᱟᱨᱚᱜᱼᱟ᱾ ᱫᱩᱠ ᱦᱟᱨᱠᱮᱛ ᱟᱨ ᱚᱵᱷᱟᱵ ᱡᱟᱞᱟᱛᱮ ᱦᱚᱲᱟᱜ ᱡᱤᱭᱚᱱ ᱚᱠᱟ ᱡᱚᱦᱚᱜ ᱫᱚ ᱛᱟᱨᱟᱞ ᱵᱟᱥᱟᱞ ᱪᱟᱵᱟᱜᱼᱟ ᱟᱨ ᱚᱠᱟ ᱡᱚᱦᱚᱜ ᱫᱚ ᱚᱱᱟ ᱚᱵᱷᱟᱵ ᱠᱷᱚᱱ ᱜᱮ ᱢᱟᱹᱱᱢᱤ ᱢᱚᱱᱮ ᱡᱤᱣᱤ ᱮᱢᱚᱱ ᱠᱚ ᱛᱚᱞ ᱠᱮᱴᱮᱡᱟ, ᱡᱟᱦᱟᱸ ᱫᱚ ᱢᱤᱫ ᱫᱤᱱ ᱦᱤᱞᱳᱜ ᱮᱴᱟᱜ ᱦᱚᱲ ᱵᱟᱧᱪᱟᱜ ᱰᱟᱦᱟᱨ ᱠᱚ ᱯᱟᱸᱡᱟ ᱧᱟᱢᱟ᱾ ᱡᱟᱹᱯᱩᱫ ᱫᱤᱱ ᱡᱷᱟᱨ ᱡᱷᱟᱨ ᱫᱟᱜ ᱮᱫᱟ᱾ ᱠᱷᱚᱲ ᱪᱟᱞᱛᱮ ᱫᱟᱞᱚᱵ ᱟᱠᱟᱱ ᱦᱟᱥᱟ ᱚᱲᱟᱜ ᱨᱮᱱᱟᱜ ᱢᱤᱫ ᱯᱷᱩᱸᱫᱩᱠ ᱛᱮ ᱥᱮᱨᱢᱟ ᱡᱟᱹᱲᱤ ᱫᱟᱜ ᱞᱤᱸᱡᱤ ᱟᱬᱜᱚᱱ ᱠᱟᱱᱟ ᱚᱲᱟᱜ ᱛᱮ᱾ ᱡᱟᱹᱥᱛᱤ ᱧᱚᱜ ᱮ ᱫᱟᱜ ᱞᱮᱠᱷᱟᱱ ᱚᱲᱟᱜ ᱨᱮ ᱚᱠᱟ ᱡᱚᱦᱚᱜ ᱫᱚ ᱫᱟᱜ ᱛᱚᱸᱵᱟ ᱜᱚᱫᱚᱜ ᱜᱮᱭᱟ᱾ ᱚᱱᱠᱟ ᱠᱟᱛᱮ ᱥᱚᱝᱥᱟᱨ ᱛᱟᱠᱚ ᱪᱟᱞᱟᱜ ᱠᱟᱱᱟ ᱢᱤᱫᱴᱟᱝ ᱜᱷᱟᱨᱚᱸᱡᱽ ᱨᱮᱱᱟᱜ᱾ ᱚᱱᱟ ᱜᱷᱟᱨᱚᱸᱡᱽ ᱨᱮᱠᱚ ᱛᱟᱦᱮᱱ ᱛᱟᱦᱮᱸᱫ ᱯᱮ ᱦᱚᱲ, ᱥᱟᱞᱠᱷᱟᱱ, ᱚᱲᱟᱜ ᱮᱨᱟ ᱠᱚᱢᱚᱞᱟ ᱟᱨ ᱩᱱᱠᱤᱱ ᱨᱮᱱ ᱢᱤᱫᱴᱟᱝ ᱜᱮ ᱜᱤᱫᱽᱨᱟᱹ ᱥᱟᱹᱜᱩᱱ᱾ ᱥᱟᱞᱠᱷᱟᱱ ᱫᱚ ᱢᱟᱴᱷ ᱜᱷᱟᱴ ᱠᱚᱨᱮᱭ ᱠᱟᱹᱢᱤ ᱵᱟᱲᱟ ᱠᱮᱭᱟ᱾ ᱚᱠᱟ ᱡᱚᱦᱚᱜ ᱫᱚ ᱢᱟᱴᱷ ᱠᱟᱹᱢᱤ ᱠᱚᱭ ᱥᱮᱱ ᱠᱚᱜᱼᱟ ᱟᱨ ᱵᱟᱝᱠᱷᱟᱱ ᱤᱴᱟᱹ ᱵᱷᱟᱴᱟ ᱠᱚᱨᱮᱭ ᱠᱟᱹᱢᱤ ᱠᱮᱭᱟ᱾ ᱥᱟᱨᱟᱫᱤᱱ ᱠᱟᱹᱢᱤ ᱠᱟᱛᱮ ᱡᱟ ᱩᱰᱟᱹᱝ ᱮ ᱟᱨᱡᱟᱣ ᱠᱮᱭᱟ, ᱚᱱᱟ ᱛᱮᱜᱮ ᱥᱚᱝᱥᱟᱨ ᱛᱟᱠᱚ ᱪᱟᱞᱟᱜ ᱛᱟᱦᱮᱸᱫ᱾ ᱨᱮᱸᱜᱮᱡ ᱚᱲᱮᱡ ᱦᱩᱭ ᱫᱟᱲᱮᱭᱟᱜᱼᱟ, ᱢᱮᱱᱠᱷᱟᱱ ᱟᱛᱳ ᱨᱮ ᱡᱟᱦᱟᱸᱭ ᱫᱩᱠ ᱵᱤᱯᱚᱫ ᱨᱮᱠᱚ ᱧᱩᱨᱦᱟᱹ ᱞᱮᱱᱠᱷᱟᱱ ᱠᱟᱹᱢᱤ ᱵᱟᱹᱜᱤ ᱠᱟᱛᱮ ᱩᱱᱠᱩᱭ ᱜᱚᱲᱚ ᱟᱠᱚᱣᱟ᱾ ᱦᱩᱰᱤᱧ ᱩᱢᱮᱨ ᱠᱷᱚᱱ ᱜᱮ ᱥᱟᱹᱜᱩᱱ ᱟᱡ ᱵᱟᱵᱟ ᱫᱚᱢᱮᱭ ᱫᱩᱞᱟᱹᱲ ᱠᱮᱭᱟ᱾ ᱥᱤᱸᱜᱟᱹᱲ ᱵᱮᱲᱟ ᱠᱟᱹᱢᱤ ᱠᱷᱚᱱᱮ ᱨᱩᱣᱟᱹᱲ ᱞᱮᱱᱠᱷᱟᱱ ᱜᱮ ᱫᱟᱹᱲ ᱥᱮᱱ ᱠᱟᱛᱮ ᱟᱡ ᱵᱟᱵᱟᱣᱟᱜ ᱜᱟᱢᱪᱷᱟᱭ ᱥᱟᱵ ᱠᱮᱭᱟ᱾ ᱥᱟᱞᱠᱷᱟᱱ ᱦᱚᱸ ᱢᱩᱞᱩᱡ ᱢᱮᱥᱟ ᱞᱟᱸᱫᱟ ᱠᱟᱛᱮᱭ ᱦᱮᱢ ᱜᱚᱫ ᱠᱮᱭᱟ ᱟᱨᱮ ᱢᱮᱱ ᱠᱮᱭᱟ, "ᱥᱟᱹᱜᱩᱱ ᱵᱮᱴᱟ, ᱦᱟᱨᱟ ᱠᱟᱛᱮ ᱟᱹᱰᱤ ᱢᱟᱨᱟᱝ ᱦᱚᱲ ᱵᱮᱱᱟᱜ ᱢᱮ᱾" ᱥᱟᱹᱜᱩᱱ ᱩᱱ ᱡᱚᱦᱚᱜ ᱫᱚ ᱪᱮᱫ ᱦᱚᱸ ᱵᱟᱝ ᱮ ᱞᱟᱹᱭ ᱠᱮᱭᱟ, ᱥᱩᱫᱷᱩ ᱟᱡ ᱵᱟᱵᱟ ᱥᱮᱫ ᱮ ᱠᱚᱭᱚᱜ ᱛᱷᱤᱨ ᱠᱟᱜᱼᱟ᱾ ᱟᱛᱳ ᱨᱮᱱᱟᱜ ᱥᱠᱩᱞ ᱨᱮᱜᱮ ᱯᱟᱲᱦᱟᱣ ᱠᱚᱜᱼᱟ᱾ ᱚᱞᱚᱜ ᱯᱟᱲᱦᱟᱣ ᱛᱮᱦᱚᱸ ᱟᱹᱰᱤ ᱜᱮ ᱯᱟᱹᱨᱩᱠᱷᱤᱭᱟᱹᱭ ᱛᱟᱦᱮᱸ ᱠᱟᱱᱟ᱾ ᱢᱟᱪᱮᱫ ᱜᱚᱢᱠᱮ ᱦᱚᱸᱭ ᱞᱟᱹᱭ ᱠᱮᱭᱟ, "ᱥᱟᱹᱜᱩᱱ ᱫᱚ ᱦᱟᱨᱟ ᱠᱟᱛᱮ ᱟᱹᱰᱤ ᱢᱟᱨᱟᱝ ᱦᱚᱲᱮ ᱵᱮᱱᱟᱜᱼᱟ᱾" ᱢᱮᱱᱠᱷᱟᱱ ᱨᱮᱸᱜᱮᱡ ᱦᱚᱲᱟᱜ ᱠᱩᱠᱢᱩ ᱫᱚ ᱚᱠᱟ ᱡᱚᱦᱚᱜ ᱫᱚ ᱚᱵᱷᱟᱵ ᱡᱟᱞᱟ ᱛᱮᱜᱮ ᱵᱟᱝ ᱯᱩᱨᱟᱹᱜᱼᱟ᱾ ᱚᱱᱠᱟ ᱜᱮ ᱢᱤᱫ ᱡᱟᱹᱯᱩᱫ ᱨᱮ ᱥᱟᱞᱠᱷᱟᱱ ᱟᱹᱰᱤ ᱡᱳᱨ ᱮ ᱨᱩᱣᱟᱹᱭᱮᱱᱟ᱾ ᱯᱟᱹᱭᱞᱟᱹ ᱫᱚ ᱢᱟᱸᱫᱟ ᱩᱛᱷᱩᱢ ᱞᱮᱠᱟ ᱠᱚ ᱢᱚᱱᱮ ᱠᱮᱫᱟ, ᱚᱱᱟᱛᱮ ᱨᱟᱱ ᱨᱮᱦᱮᱫ ᱠᱚ ᱨᱤᱫ ᱠᱟᱛᱮ ᱠᱚ ᱧᱩ ᱦᱚᱪᱚ ᱠᱮᱫᱮᱭᱟ᱾ ᱢᱮᱱᱠᱷᱟᱱ ᱨᱩᱣᱟᱹ ᱛᱟᱭ ᱫᱚ ᱵᱟᱝ ᱜᱮ ᱠᱚᱢ ᱞᱮᱱᱟ᱾ ᱟᱛᱳ ᱨᱮᱦᱚᱸ ᱠᱳᱱᱳ ᱰᱟᱠᱛᱟᱨ ᱚᱲᱟᱜ ᱵᱟᱝ ᱛᱟᱦᱮᱸ ᱠᱟᱱᱟ᱾ ᱰᱟᱠᱛᱟᱨ ᱠᱚᱦᱚᱸ ᱴᱷᱤᱠ ᱢᱚᱛᱚ ᱵᱟᱝ ᱠᱚ ᱦᱤᱡᱩᱜ ᱛᱟᱦᱮᱸᱜᱼᱟ᱾ ᱚᱲᱟᱜ ᱮᱨᱟ ᱠᱚᱢᱚᱞᱟ ᱟᱛᱳ ᱦᱚᱲ ᱴᱷᱮᱱ ᱮ ᱨᱟᱜ ᱨᱚᱲ ᱠᱮᱫᱟ᱾ ᱚᱠᱚᱭ ᱠᱚᱫᱚ ᱠᱚᱵᱤᱨᱟᱡᱽ, ᱚᱠᱚᱭ ᱠᱚᱫᱚ ᱚᱡᱷᱟ ᱟᱹᱜᱩ ᱠᱚ ᱞᱟᱹᱭ ᱠᱮᱫᱟ᱾ ᱚᱱᱠᱟ ᱛᱮᱜᱮ ᱚᱠᱛᱚ ᱦᱚᱸ ᱟᱹᱰᱤ ᱜᱮ ᱵᱤᱞᱚᱢ ᱮᱱᱟ᱾ ᱦᱚᱭ ᱫᱟᱜ ᱫᱤᱱ ᱟᱨ ᱟᱹᱭᱩᱵ ᱦᱤᱡᱩᱜ ᱠᱟᱱᱟ, ᱩᱱ ᱛᱮᱜᱮ ᱥᱟᱞᱠᱷᱟᱱ ᱫᱚᱭ ᱵᱚᱸᱜᱟ ᱛᱟᱞᱟᱭᱮᱱᱟ᱾ ᱩᱱ ᱦᱤᱞᱳᱜ ᱥᱟᱹᱜᱩᱱ ᱯᱤᱸᱰᱟᱹ ᱨᱮ ᱫᱩᱲᱩᱵ ᱠᱟᱛᱮ ᱟᱡ ᱵᱟᱵᱟᱣᱟᱜ ᱜᱚᱡ ᱦᱚᱲᱢᱚ ᱥᱮᱫ ᱮ ᱠᱚᱭᱚᱜ ᱛᱷᱤᱨ ᱟᱠᱟᱫᱟ, ᱢᱮᱱᱠᱷᱟᱱ ᱢᱮᱫ ᱨᱮᱫᱚ ᱢᱮᱫ ᱫᱟᱜ ᱵᱟᱹᱱᱩᱜᱼᱟ, ᱛᱚᱵᱮ ᱱᱤᱡᱷᱩᱢ ᱜᱮᱭ ᱫᱩᱲᱩᱵ ᱟᱠᱟᱱᱟ᱾ ᱟᱡ ᱵᱟᱵᱟ ᱜᱚᱡ ᱛᱟᱭᱚᱢ ᱥᱚᱝᱥᱟᱨ ᱨᱮᱱᱟᱜ ᱦᱟᱞ ᱦᱚᱸ ᱟᱹᱰᱤ ᱜᱮ ᱠᱷᱟᱨᱟᱯ ᱮᱱᱟ᱾ ᱟᱡ ᱟᱭᱳ ᱦᱟᱹᱱᱤ ᱚᱲᱟᱜ ᱱᱩᱭ ᱚᱲᱟᱜ ᱠᱟᱹᱢᱤᱭ ᱮᱛᱚᱦᱚᱵ ᱠᱮᱫᱟ᱾ ᱚᱵᱷᱟᱵ ᱨᱮᱱᱟᱜ ᱥᱚᱝᱥᱟᱨ ᱨᱮ ᱟᱡ ᱟᱭᱳ ᱱᱟᱥᱮ ᱜᱚᱲᱚ ᱥᱚᱯᱚᱦᱚᱫ ᱞᱟᱹᱜᱤᱫ ᱥᱠᱩᱞ ᱢᱩᱪᱟᱹᱫ ᱠᱟᱛᱮ ᱪᱟ ᱫᱚᱠᱟᱱ ᱨᱮᱭ ᱠᱟᱹᱢᱤ ᱠᱮᱭᱟ ᱥᱟᱹᱜᱩᱱ᱾ ᱚᱠᱟ ᱡᱚᱦᱚᱜ ᱫᱚ ᱡᱚᱢᱟᱜ ᱦᱚᱸ ᱴᱷᱤᱠ ᱴᱷᱟᱠ ᱵᱟᱝ ᱡᱩᱴᱟᱹᱜ ᱛᱟᱦᱮᱸᱫ, ᱮᱱᱛᱮ ᱨᱮᱦᱚᱸ ᱥᱟᱹᱜᱩᱱ ᱥᱠᱩᱞ ᱫᱚ ᱵᱟᱭ ᱵᱟᱹᱜᱤ ᱞᱮᱫ ᱜᱮᱭᱟ᱾ ᱧᱤᱫᱟᱹ ᱰᱤᱵᱟᱹ ᱟᱞᱚ ᱛᱮᱭ ᱯᱟᱲᱦᱟᱣ ᱠᱚᱜᱼᱟ᱾ ᱴᱟᱠᱟ ᱯᱩᱭᱥᱟᱹ ᱚᱵᱷᱟᱵ ᱛᱮ ᱡᱚᱴᱟᱣ ᱠᱚᱣᱟᱜ ᱯᱚᱛᱚᱵ ᱟᱛᱮ ᱵᱤᱱᱤᱰ ᱠᱚᱭ ᱯᱟᱥ ᱠᱮᱫᱟ᱾ ᱩᱭᱦᱟᱹᱨ ᱵᱷᱟᱵᱤ ᱠᱟᱛᱮ ᱞᱟᱹᱭ ᱠᱮᱫᱟ, "ᱤᱧ ᱫᱚ ᱰᱟᱠᱛᱟᱨᱤᱧ ᱵᱮᱱᱟᱜᱼᱟ᱾" ᱚᱱᱟ ᱟᱸᱡᱚᱢ ᱠᱟᱛᱮ ᱟᱛᱳ ᱦᱚᱲ ᱠᱚ ᱞᱟᱹᱭ ᱠᱮᱭᱟ, "ᱚᱲᱟᱜ ᱨᱮ ᱡᱚᱢᱟᱜ ᱵᱟᱝ ᱡᱩᱴᱟᱹᱜ ᱠᱟᱱᱟ ᱟᱨ ᱱᱚᱛᱮ ᱰᱟᱠᱛᱟᱨ ᱨᱮᱭᱟᱜ ᱠᱩᱠᱢᱩᱭ ᱧᱮᱧᱮᱞ ᱠᱟᱱᱟ᱾" ᱚᱠᱚᱭ ᱠᱚᱫᱚ ᱟᱨᱚ ᱠᱚ ᱢᱮᱛᱟ ᱫᱮᱭᱟ, "ᱪᱮᱫ ᱦᱩᱭᱩᱜ ᱛᱟᱢᱟ ᱯᱟᱲᱦᱟᱣ ᱠᱟᱛᱮ? ᱥᱮᱭ ᱛᱚ ᱢᱟᱴᱷ ᱜᱷᱟᱴ ᱠᱚᱨᱮ ᱜᱮ ᱠᱷᱟᱴᱟᱣ ᱠᱟᱛᱮ ᱥᱚᱝᱥᱟᱨ ᱪᱟᱞᱟᱣ ᱦᱩᱭᱩᱜ ᱛᱟᱢᱟ᱾" ᱥᱟᱹᱜᱩᱱ ᱪᱩᱯ ᱠᱟᱛᱮᱭ ᱛᱟᱦᱮᱸᱭᱮᱱᱟ, ᱪᱮᱫᱟᱜ ᱥᱮ ᱩᱱ ᱡᱚᱦᱚᱜ ᱟᱭᱟᱜ ᱵᱚᱦᱚᱜ ᱨᱮ ᱢᱤᱫᱴᱟᱝ ᱜᱮ ᱪᱤᱛᱟᱹᱨ ᱡᱷᱟᱞᱠᱟᱣᱟᱭ ᱠᱟᱱ ᱛᱟᱦᱮᱸᱫ, ᱵᱟᱵᱟ ᱡᱩᱫᱤ ᱥᱚᱢᱚᱭ ᱨᱮ ᱰᱟᱠᱛᱟᱨᱟᱜ ᱪᱤᱠᱤᱛᱥᱟᱭ ᱧᱟᱢ ᱠᱮᱭᱟ, ᱛᱟᱦᱚᱞᱮ ᱠᱷᱟᱱ ᱯᱟᱞᱮᱱ ᱱᱤᱛᱚᱜ ᱵᱟᱧᱪᱟᱣ ᱮ ᱛᱟᱦᱮᱸ ᱠᱚᱜᱼᱟ᱾ ᱚᱱᱟ ᱠᱚᱥᱴᱚ ᱜᱮ ᱛᱮᱦᱮᱧ ᱟᱡ ᱮ ᱵᱚᱫᱚᱞ ᱠᱮᱫᱮᱭᱟ᱾ ᱥᱠᱩᱞ ᱨᱤᱱᱤᱡ ᱢᱟᱨᱟᱝ ᱜᱚᱢᱠᱮ ᱢᱤᱫ ᱫᱤᱱᱮ ᱦᱚᱦᱚ ᱟᱫᱮᱭᱟ᱾ ᱟᱫᱚᱭ ᱢᱮᱛᱟᱭ ᱠᱟᱱᱟ, "ᱥᱟᱹᱜᱩᱱ, ᱟᱢᱟᱜ ᱡᱤᱭᱚᱱ ᱰᱟᱦᱟᱨ ᱫᱚ ᱟᱹᱰᱤ ᱜᱮ ᱠᱚᱴᱷᱤᱱ ᱜᱮᱭᱟ, ᱮᱱᱛᱮ ᱨᱮᱦᱚᱸ ᱦᱟᱞ ᱫᱚ ᱟᱞᱚᱢ ᱟᱲᱟᱜᱟ᱾" ᱠᱟᱛᱷᱟ ᱠᱚ ᱟᱸᱡᱚᱢ ᱠᱟᱛᱮ ᱠᱚᱲᱟᱢ ᱵᱷᱤᱛᱨᱤ ᱠᱚ ᱦᱮᱰᱮᱡ ᱮᱱ ᱛᱟᱭ ᱞᱮᱠᱟᱭ ᱟᱹᱭᱠᱟᱹᱣ ᱠᱮᱫᱟ᱾ ᱢᱚᱱᱮ ᱡᱤᱣᱤ ᱠᱮᱴᱮᱡ ᱠᱟᱛᱮ ᱠᱤᱨᱟᱹᱭ ᱦᱟᱛᱟᱣ ᱠᱮᱫᱟ, ᱰᱟᱠᱛᱟᱨ ᱤᱧ ᱵᱮᱱᱟᱣ ᱛᱮᱜᱮ ᱦᱩᱭᱟᱹᱧᱟ᱾ ᱢᱟᱫᱽᱫᱷᱚᱢᱤᱠ ᱵᱤᱱᱤᱰ ᱨᱮ ᱟᱹᱰᱤ ᱱᱟᱯᱟᱭ ᱮ ᱨᱮᱡᱟᱞᱴ ᱠᱮᱫᱟ᱾ ᱥᱠᱚᱞᱟᱨᱥᱤᱯ ᱜᱚᱲᱚ ᱛᱮ ᱟᱛᱳ ᱠᱷᱚᱱ ᱥᱟᱺᱜᱤᱧ ᱵᱟᱡᱟᱨ ᱛᱮᱭ ᱪᱟᱞᱟᱣ ᱮᱱᱟ ᱞᱟᱯᱷᱟᱝ ᱥᱮᱪᱮᱫ ᱞᱟᱹᱜᱤᱫ᱾ ᱫᱤᱱ ᱨᱮᱭ ᱠᱚᱞᱮᱡᱟ, ᱛᱟᱨᱟᱥᱤᱧ ᱥᱤᱸᱜᱟᱹᱲ ᱵᱮᱲᱟ ᱴᱤᱭᱩᱥᱤᱱ ᱠᱚᱭ ᱯᱟᱲᱦᱟᱣ ᱠᱚᱣᱟ᱾ ᱚᱠᱟ ᱡᱚᱦᱚᱜ ᱫᱚ ᱵᱳᱭ ᱫᱚᱠᱟᱱ ᱠᱚᱨᱮᱭ ᱠᱟᱹᱢᱤ ᱠᱮᱭᱟ᱾ ᱱᱚᱝᱠᱟ ᱠᱟᱛᱮ ᱜᱮ ᱥᱤᱧ ᱧᱤᱫᱟᱹᱭ ᱪᱷᱩᱴᱟᱹᱣ ᱮᱱᱟ᱾ ᱟᱹᱰᱤ ᱟᱭᱢᱟ ᱟᱱᱟᱴ ᱮᱴᱠᱮᱴᱚᱬᱮ ᱡᱟᱸᱜᱮ ᱫᱟᱨᱟᱢ ᱠᱟᱛᱮ ᱢᱩᱪᱟᱹᱫ ᱨᱮᱭ ᱰᱟᱠᱛᱟᱨ ᱮᱱᱟ᱾ ᱥᱟᱫᱟ ᱠᱳᱴ ᱦᱚᱨᱚᱜ ᱠᱟᱛᱮ ᱟᱹᱨᱥᱤ ᱥᱟᱢᱟᱝ ᱨᱮᱭ ᱛᱤᱸᱜᱩᱭᱮᱱ ᱠᱷᱟᱱ ᱢᱮᱫ ᱠᱷᱚᱱ ᱢᱮᱫ ᱫᱟᱜ ᱛᱟᱭ ᱡᱚᱨᱚᱭᱮᱱᱟ᱾ ᱫᱤᱥᱟᱹ ᱠᱮᱫᱟᱭ ᱟᱡ ᱵᱟᱵᱟᱣᱟᱜ ᱠᱟᱛᱷᱟ᱾ ᱚᱱᱟ ᱛᱟᱭᱚᱢ ᱫᱤᱥᱚᱢ ᱚᱲᱟᱜ ᱛᱮᱭ ᱨᱩᱣᱟᱹᱲ ᱮᱱᱟ᱾ ᱡᱟᱦᱟᱸᱭ ᱜᱤᱫᱽᱨᱟᱹ ᱱᱤᱭᱟᱹ ᱢᱤᱫ ᱫᱤᱱ ᱡᱷᱚᱛᱚ ᱦᱚᱲ ᱠᱚ ᱞᱟᱸᱫᱟ ᱞᱮᱫᱟ, ᱛᱮᱦᱮᱧ ᱩᱱᱤ ᱜᱤᱫᱽᱨᱟᱹ ᱜᱮ ᱰᱟᱠᱛᱟᱨ ᱠᱟᱛᱮ ᱨᱩᱣᱟᱹᱲ ᱮᱱᱟ ᱫᱤᱥᱚᱢ ᱛᱮ᱾ ᱤᱱᱟᱹ ᱛᱟᱭᱚᱢ ᱟᱭᱟᱜ ᱦᱩᱰᱤᱧ ᱵᱤᱫᱟᱹᱞ ᱠᱩᱠᱢᱩ ᱯᱩᱨᱟᱹᱣ ᱞᱟᱹᱜᱤᱫ ᱮ ᱠᱩᱨᱩᱢᱩᱴᱩ ᱠᱮᱫᱟ᱾ ᱟᱠᱚᱣᱟᱜ ᱟᱛᱳ ᱨᱮᱜᱮ ᱢᱤᱫᱴᱟᱝ ᱦᱟᱥᱯᱟᱛᱟᱞ ᱮ ᱵᱮᱱᱟᱣ ᱠᱮᱫᱟ ᱟᱨ ᱟᱡ ᱵᱟᱵᱟᱣᱟᱜ ᱧᱩᱛᱩᱢ ᱛᱮᱜᱮ ᱚᱱᱟ ᱦᱟᱥᱯᱟᱛᱟᱞ ᱮ ᱧᱩᱛᱩᱢ ᱟᱫᱟ᱾ ᱦᱩᱰᱤᱧ ᱢᱟᱪᱷᱟ ᱦᱟᱥᱯᱟᱛᱟᱞ ᱨᱮ ᱥᱩᱢᱩᱝ ᱠᱚᱭᱮᱠᱴᱤ ᱵᱮᱰ ᱟᱨ ᱢᱤᱫᱴᱟᱝ ᱨᱟᱱ ᱚᱲᱟᱜ ᱛᱟᱦᱮᱸ ᱠᱟᱱᱟ᱾ ᱥᱟᱹᱜᱩᱱ ᱫᱚ ᱟᱹᱰᱤ ᱢᱟᱨᱟᱝ ᱢᱚᱱᱮᱭᱟᱱ ᱦᱚᱲᱮ ᱛᱟᱦᱮᱸ ᱠᱟᱱᱟ᱾ ᱨᱮᱸᱜᱮᱡ ᱱᱟᱪᱟᱨ ᱦᱚᱲ ᱠᱚᱫᱚ ᱵᱤᱱ ᱠᱟᱹᱣᱰᱤ ᱛᱮ ᱟᱨ ᱵᱟᱝᱠᱷᱟᱱ ᱡᱟᱦᱟᱸᱭ ᱠᱚ ᱨᱟᱱ ᱵᱟᱝ ᱠᱚ ᱠᱤᱨᱤᱧ ᱫᱟᱲᱮ ᱠᱮᱭᱟ, ᱩᱱᱠᱩ ᱫᱚ ᱟᱭᱟᱜ ᱴᱟᱠᱟ ᱛᱮᱜᱮᱭ ᱠᱤᱨᱤᱧ ᱟᱫ ᱠᱚ ᱛᱟᱦᱮᱸᱫ᱾ ᱫᱟᱜ ᱡᱟᱹᱯᱩᱫ ᱨᱮᱦᱚᱸ ᱡᱷᱚᱛᱚ ᱦᱚᱲ ᱞᱟᱹᱜᱤᱫ ᱠᱷᱩᱞᱟᱹᱣ ᱛᱟᱦᱮᱸ ᱠᱚᱜᱼᱟ ᱚᱱᱟ ᱦᱟᱥᱯᱟᱛᱟᱞ᱾ ᱵᱟᱹᱭ ᱵᱟᱹᱭ ᱛᱮ ᱟᱛᱳ ᱦᱚᱲ ᱠᱚ ᱵᱷᱚᱨᱥᱟ ᱟᱫᱮᱭᱟ ᱟᱨ ᱛᱷᱩᱢ ᱫᱟᱲᱮ ᱠᱚ ᱮᱢᱟᱫᱮᱭᱟ᱾ ᱢᱤᱫ ᱫᱤᱱ ᱛᱟᱞᱟ ᱧᱤᱫᱟᱹ ᱟᱪᱠᱟ ᱜᱮ ᱢᱤᱫ ᱪᱟᱹᱥᱤᱭᱤᱡ ᱠᱩᱲᱤ ᱜᱤᱫᱽᱨᱟᱹ ᱨᱩᱣᱟᱹ ᱦᱮᱡ ᱟᱫᱮᱭᱟ᱾ ᱴᱷᱤᱠ ᱢᱚᱛᱚ ᱥᱟᱦᱮᱫ ᱦᱚᱸ ᱵᱟᱭ ᱥᱟᱦᱮᱫ ᱫᱟᱲᱮᱭᱟᱜ ᱠᱟᱱ ᱛᱟᱦᱮᱸᱫ᱾ ᱠᱷᱟᱱ ᱜᱮ ᱥᱟᱹᱜᱩᱱ ᱴᱷᱮᱱ ᱠᱷᱚᱵᱚᱨ ᱥᱮᱴᱮᱨ ᱮᱱᱟ᱾ ᱥᱚᱸᱜᱮ ᱥᱚᱸᱜᱮ ᱦᱟᱥᱯᱟᱛᱟᱞ ᱠᱚ ᱤᱫᱤ ᱠᱮᱫᱮᱭᱟ ᱟᱨ ᱮ ᱵᱮᱥ ᱨᱩᱣᱟᱹᱲ ᱮᱱᱟ᱾ ᱥᱮᱛᱟᱜ ᱮᱱ ᱠᱷᱟᱱ ᱩᱱᱤ ᱪᱟᱹᱥᱤ ᱨᱟᱜ ᱨᱟᱜ ᱛᱮ ᱥᱟᱹᱜᱩᱱᱟᱜ ᱠᱟᱴᱟ ᱨᱮᱭ ᱥᱟᱵ ᱮᱱᱟ᱾ "ᱰᱟᱠᱛᱟᱨ ᱵᱟᱹᱵᱩ, ᱟᱢ ᱵᱟᱢ ᱛᱟᱦᱮᱱ ᱠᱷᱟᱱ ᱤᱧᱤᱡ ᱠᱩᱲᱤ ᱜᱤᱫᱽᱨᱟᱹ ᱫᱚ ᱵᱟᱝ ᱮ ᱵᱟᱧᱪᱟᱣ ᱠᱚᱜᱼᱟ᱾" ᱥᱟᱹᱜᱩᱱ ᱪᱩᱯ ᱠᱟᱛᱮᱭ ᱛᱟᱦᱮᱸᱭᱮᱱᱟ᱾ ᱪᱮᱫᱟᱜ ᱥᱮ ᱩᱱ ᱡᱚᱦᱚᱜ ᱟᱡ ᱵᱟᱵᱟᱣᱟᱜ ᱢᱮᱫᱦᱟ ᱢᱩᱠᱷᱟᱹᱱ ᱡᱷᱟᱞᱠᱟᱣᱟᱭ ᱠᱟᱱ ᱛᱟᱦᱮᱸᱫ᱾ ᱩᱱ ᱦᱤᱞᱳᱜ ᱢᱚᱱᱮ ᱢᱚᱱᱮ ᱛᱮᱭ ᱞᱟᱹᱭᱮᱫ ᱛᱟᱦᱮᱸᱫ, "ᱟᱫᱚ ᱚᱠᱚᱭ ᱦᱚᱸ ᱤᱧ ᱵᱟᱵᱟ ᱞᱮᱠᱟ ᱪᱤᱠᱤᱛᱥᱟ ᱚᱵᱷᱟᱵ ᱛᱮ ᱵᱟᱹᱧ ᱜᱚᱡ ᱦᱚᱪᱚ ᱟᱠᱚᱣᱟ᱾" ᱦᱟᱥᱯᱟᱛᱟᱞ ᱥᱟᱢᱟᱝ ᱨᱮ ᱛᱤᱸᱜᱩ ᱠᱟᱛᱮᱫ ᱪᱮᱛᱟᱱ ᱥᱮᱨᱢᱟ ᱥᱮᱫ ᱮ ᱠᱚᱭᱚᱜ ᱛᱷᱤᱨ ᱟᱠᱟᱫᱟ᱾ ᱥᱟᱹᱜᱩᱱᱟᱜ ᱢᱚᱱᱮ ᱦᱩᱭᱩᱜ ᱠᱟᱱ ᱛᱟᱦᱮᱸᱫ, ᱵᱟᱵᱟ ᱥᱮᱨᱢᱟ ᱥᱚᱨᱚᱜ ᱯᱩᱨᱤ ᱠᱷᱚᱱ ᱡᱟᱹᱱᱤᱡ ᱪᱚ ᱠᱚᱭᱚᱜ ᱠᱟᱛᱮ ᱠᱩᱥᱤ ᱨᱟᱹᱥᱠᱟᱹ ᱛᱮᱭ ᱞᱟᱸᱫᱟᱭᱮᱫᱟ᱾ ᱪᱮᱫᱟᱜ ᱥᱮ ᱛᱮᱦᱮᱧ ᱩᱱᱤ ᱨᱮᱸᱜᱮᱡ ᱱᱟᱪᱟᱨ ᱫᱤᱱ ᱢᱚᱡᱩᱨᱤ ᱠᱟᱹᱢᱤ ᱦᱚᱲᱤᱡ ᱩᱱᱤ ᱦᱩᱰᱤᱧ ᱜᱤᱫᱽᱨᱟᱹ ᱡᱮ ᱥᱟᱹᱨᱤᱜᱮ ᱟᱹᱰᱤ ᱢᱟᱨᱟᱝ ᱦᱚᱲᱮ ᱵᱮᱱᱟᱣ ᱟᱠᱟᱱ ᱫᱚ᱾ ᱟᱸᱡᱚᱢ ᱠᱮᱫᱟ ᱠᱟᱹᱦᱱᱤ᱾ ᱱᱤᱭᱟᱹ ᱠᱟᱹᱦᱱᱤ ᱫᱚ ᱚᱞ ᱟᱠᱟᱫᱟ ᱟᱨᱮ ᱯᱟᱲᱦᱟᱣ ᱠᱮᱫᱟ ᱩᱛᱛᱚᱢ ᱢᱟᱱᱰᱤ᱾